ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱱᱤᱞᱢᱚᱱᱤ ᱦᱮᱢᱵᱨᱚᱢ ᱟᱨ ᱵᱟᱥᱚᱱᱛᱤ ᱢᱩᱨᱢᱩ᱾ ᱛᱟᱞᱟ ᱠᱩᱞᱦᱤ ᱟᱠᱷᱲᱟ ᱫᱮᱵᱚᱱ ᱜᱮᱡ ᱜᱩᱨᱤᱡᱟ, ᱥᱤᱸᱜᱟᱲ ᱛᱚᱨᱟ ᱥᱤᱫᱟᱹᱭ ᱞᱟᱜᱽᱲᱮ ᱫᱮᱵᱚᱱ ᱮᱱᱮᱡᱟ᱾ ᱥᱤᱸᱜᱟᱲ ᱛᱚᱨᱟ ᱥᱤᱫᱟᱹᱭ ᱞᱟᱜᱽᱲᱮ ᱫᱮᱵᱚᱱ ᱮᱱᱮᱡᱟ᱾ ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱚᱱᱤ ᱦᱮᱢᱵᱨᱚᱢ ᱟᱨ ᱵᱟᱥᱚᱱᱛᱤ ᱢᱩᱨᱢᱩ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱩᱪᱷᱟᱹᱱᱚᱜᱼᱟ ᱟᱸᱡᱚᱢᱤᱭᱟᱹ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱤᱫ ᱢᱟᱦᱟ ᱨᱮ ᱢᱚᱱᱤᱯᱩᱨ ᱥᱟᱸᱜᱷᱟᱨ ᱨᱮ ᱦᱮᱡ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱚᱱᱚᱛ ᱨᱮᱱ ᱦᱚᱲ ᱠᱚ ᱥᱩᱞᱩᱠ ᱱᱤᱨᱟᱹᱭ ᱵᱟᱹᱡᱟᱹᱭ ᱫᱚᱦᱚ ᱞᱟᱹᱜᱤᱫ ᱮ ᱫᱩ ᱫᱮᱞᱟᱣ ᱟᱠᱟᱫ ᱠᱚᱣᱟ᱾ ᱪᱩᱲᱟᱪᱟᱸᱫᱽᱯᱩᱨ ᱨᱮ 7300 ᱠᱟᱨᱳᱲ ᱴᱟᱠᱟ ᱨᱮᱭᱟᱜ ᱡᱩᱫᱟᱹ ᱡᱩᱫᱟᱹ ᱞᱮᱠᱟᱱᱟᱜ ᱩᱛᱱᱟᱹᱣ ᱯᱟᱱᱛᱷᱟ ᱩᱰᱟᱹᱣ ᱥᱟᱶᱛᱮ ᱫᱷᱤᱨᱤ ᱵᱤᱫ ᱛᱟᱭᱚᱢ ᱢᱤᱫ ᱡᱚᱢᱮᱞᱟᱭ ᱨᱮ ᱵᱷᱟᱥᱚᱱ ᱮᱢ ᱚᱠᱛᱮ ᱢᱟᱱᱚᱛᱟᱱ ᱢᱳᱫᱤᱭ ᱞᱟᱹᱭ ᱠᱟᱫᱟ, ᱢᱚᱱᱤᱯᱩᱨ ᱦᱩᱭᱩᱜ ᱠᱟᱱᱟ ᱟᱥ ᱟᱨ ᱩᱛᱱᱟᱹᱣ ᱨᱮᱭᱟᱜ ᱪᱤᱱᱦᱟᱹ, ᱢᱮᱱᱠᱷᱟᱱ ᱡᱟᱹᱛᱤ ᱡᱟᱹᱛᱤ ᱦᱤᱸᱥᱟᱹ ᱦᱤᱸᱥᱤ ᱠᱷᱟᱹᱛᱤᱨ ᱯᱚᱱᱚᱛ ᱪᱮᱛᱟᱱ ᱵᱟᱹᱲᱤᱡ ᱚᱨᱥᱚᱝ ᱯᱟᱲᱟᱜ ᱠᱟᱱᱟ᱾ ᱥᱩᱞᱩᱠ ᱪᱷᱟᱲᱟ ᱩᱛᱱᱟᱹᱣ ᱵᱟᱹᱱᱩᱜᱼᱟ, ᱚᱱᱟᱛᱮ ᱯᱚᱱᱚᱛ ᱨᱮᱭᱟᱜ ᱩᱛᱱᱟᱹᱣ ᱞᱟᱹᱜᱤᱫ ᱜᱟᱛᱟᱠᱤᱭᱟᱹ ᱟᱹᱲᱤᱥ ᱵᱮᱡᱟᱨ ᱛᱩᱯᱩᱫ ᱛᱟᱯᱟᱢ ᱵᱟᱹᱜᱤᱱ ᱦᱩᱭᱩᱜᱼᱟ᱾ ᱩᱱᱤ ᱫᱚ ᱯᱚᱱᱚᱛ ᱨᱮᱱ ᱦᱚᱲ ᱠᱚ ᱛᱩᱯᱩᱫ ᱛᱟᱯᱟᱢ ᱥᱟᱶᱛᱮ ᱦᱤᱥᱟᱹᱞᱤᱭᱟᱹ ᱠᱟᱢᱠᱟᱡᱽ ᱛᱷᱩᱠᱟᱹᱢ ᱫᱚᱦᱚ ᱠᱟᱛᱮ ᱱᱟᱣᱟ ᱯᱤᱲᱦᱤ ᱨᱮᱱ ᱯᱚᱯᱚᱝᱲᱟ ᱠᱚᱣᱟᱜ ᱞᱟᱦᱟᱱᱛᱤ ᱞᱟᱹᱜᱤᱫ ᱩᱛᱱᱟᱹᱣ ᱠᱟᱛᱷᱟ ᱵᱷᱟᱹᱵᱤᱛ ᱞᱟᱹᱭᱛᱮ ᱥᱟᱱᱟᱢ ᱠᱚᱭ ᱫᱩ ᱫᱮᱞᱟᱣᱟᱫ ᱠᱚᱣᱟ᱾ ᱚᱱᱟ ᱢᱟᱲᱟᱝ ᱢᱟᱨᱟᱝ ᱢᱚᱱᱛᱨᱤ ᱫᱚ ᱢᱤᱡᱳᱨᱟᱢ ᱨᱮᱭᱟᱜ ᱨᱟᱡᱽᱫᱷᱟᱱᱤ ᱟᱭᱡᱚᱞ ᱨᱮ 9000 ᱠᱟᱨᱳᱲ ᱴᱟᱠᱟ ᱨᱮᱭᱟᱜ ᱡᱩᱫᱟᱹ ᱡᱩᱫᱟᱹ ᱯᱟᱱᱛᱷᱟ ᱞᱟᱹᱭᱛᱮ ᱫᱷᱤᱨᱤ ᱵᱤᱫ ᱥᱟᱶᱛᱮ ᱩᱰᱷᱟᱹᱣ ᱥᱟᱹᱜᱩᱱ ᱟᱠᱟᱫᱟ᱾ ᱚᱱᱟ ᱠᱚ ᱯᱟᱱᱛᱷᱟ ᱢᱩᱫᱽᱨᱮ ᱨᱮᱞ, ᱥᱚᱲᱚᱠ, ᱫᱟᱲᱮ ᱥᱟᱶᱛᱮ ᱠᱷᱮᱞᱳᱰ ᱦᱟᱞᱚᱜ ᱟᱭᱢᱟ ᱯᱟᱱᱛᱷᱟ ᱜᱮ ᱢᱮᱱᱟᱜ ᱟᱠᱟᱫᱟ᱾ ᱢᱟᱱᱚᱛᱟᱱ ᱢᱳᱫᱤ ᱫᱚ ᱛᱮᱦᱮᱧ ᱵᱳᱭᱨᱟᱵᱤ ᱠᱷᱚᱱᱟᱜ ᱥᱟᱭᱨᱟᱝ ᱦᱟᱹᱵᱤᱡ ᱢᱤᱫᱴᱟᱝ ᱱᱟᱣᱟ ᱨᱮᱞ ᱰᱟᱦᱟᱨ ᱮ ᱩᱰᱷᱟᱹᱣ ᱟᱠᱟᱫᱟ᱾ 8000 ᱠᱟᱨᱳᱲ ᱴᱟᱠᱟ ᱠᱷᱚᱨᱚᱪ ᱠᱟᱛᱮ ᱱᱟᱣᱟ ᱨᱮᱞ ᱰᱟᱦᱟᱨ ᱛᱟᱞᱟᱛᱮ ᱱᱮ ᱯᱳᱭᱞᱳ ᱢᱤᱡᱳᱨᱟᱢ ᱨᱮᱞ ᱡᱳᱜᱟᱡᱳᱜᱽ ᱠᱷᱟᱹᱛᱤᱨ ᱩᱛᱛᱚᱨ ᱯᱩᱨᱩᱵ ᱱᱟᱠᱷᱟ ᱨᱮᱱ ᱦᱚᱲ ᱠᱚ ᱠᱚᱢ ᱠᱷᱚᱨᱚᱪ ᱛᱮ ᱞᱚᱜᱚᱱ ᱥᱟᱺᱦᱤᱡ ᱟᱠᱚᱣᱟᱜ ᱥᱟᱸᱜᱷᱟᱨ ᱠᱟᱹᱢᱤ ᱠᱚ ᱢᱩᱪᱟᱹᱫ ᱫᱟᱲᱮᱭᱟᱜᱼᱟ᱾ ᱚᱱᱟ ᱯᱟᱱᱛᱷᱟ ᱩᱰᱷᱟᱹᱣ ᱛᱟᱭᱚᱢ ᱢᱟᱱᱚᱛᱟᱱ ᱢᱳᱫᱤᱭ ᱞᱟᱹᱭ ᱠᱟᱫᱟ, ᱱᱚᱣᱟ ᱨᱮᱞ ᱰᱟᱦᱟᱨ ᱢᱤᱡᱳᱨᱟᱢ ᱨᱮᱱ ᱦᱚᱲ ᱠᱚᱣᱟᱜ ᱡᱤᱭᱚᱱ ᱦᱚᱨᱟ ᱨᱮ ᱟᱸᱫᱳᱲ ᱮ ᱟᱹᱜᱩᱭᱟ᱾ ᱫᱤᱞᱞᱤ ᱥᱟᱶᱛᱮ ᱥᱚᱡᱷᱮ ᱨᱟᱡᱽᱫᱷᱟᱱᱤ ᱮᱠᱥᱯᱨᱮᱥ ᱛᱟᱞᱟᱛᱮ ᱥᱟᱭᱨᱟᱝ ᱦᱟᱹᱵᱤᱡ ᱦᱮᱡ ᱥᱮᱱ ᱜᱟᱱᱚᱜᱼᱟ᱾ ᱚᱱᱟ ᱪᱷᱟᱲᱟ ᱦᱚᱸ ᱨᱮᱞ ᱡᱳᱜᱟᱡᱳᱜᱽ ᱠᱷᱟᱹᱛᱤᱨᱟᱜ ᱡᱩᱫᱟᱹ ᱡᱩᱫᱟᱹ ᱞᱮᱠᱟᱱ ᱠᱟᱹᱢᱤ ᱥᱚᱝᱥᱛᱷᱟᱱ ᱦᱚᱸ ᱛᱮᱭᱟᱨᱚᱜᱼᱟ᱾ ᱚᱱᱟ ᱢᱟᱲᱟᱝ ᱢᱟᱨᱟᱝ ᱢᱚᱱᱛᱨᱤ ᱫᱚ ᱥᱟᱭᱨᱟᱝ ᱫᱤᱞᱞᱤ ᱨᱟᱡᱽᱫᱷᱟᱱᱤ ᱮᱠᱥᱯᱨᱮᱥ ᱟᱨ ᱥᱟᱭᱨᱟᱝ ᱜᱩᱣᱟᱦᱟᱴᱤ ᱠᱳᱞᱠᱟᱛᱟ ᱞᱟᱹᱜᱤᱫ ᱵᱟᱨ ᱜᱚᱴᱟᱝ ᱮᱠᱥᱯᱨᱮᱥ ᱴᱨᱮᱱ ᱨᱮᱭᱟᱜ ᱛᱟᱲᱟᱢ ᱰᱟᱦᱟᱨ ᱮ ᱮᱛᱚᱦᱚᱵ ᱥᱟᱹᱜᱩᱱ ᱠᱮᱫᱟ᱾ ᱨᱮᱞ ᱢᱚᱱᱛᱨᱤ ᱚᱥᱥᱤᱱᱤ ᱵᱳᱭᱥᱱᱚᱵ ᱵᱳᱭᱨᱟᱵᱤ ᱥᱟᱭᱨᱟᱝ ᱨᱮᱞ ᱞᱟᱭᱤᱱ ᱩᱰᱷᱟᱹᱣ ᱮᱱ ᱫᱚ ᱢᱤᱡᱳᱨᱟᱢ ᱞᱟᱹᱜᱤᱫ ᱛᱮ ᱢᱤᱫ ᱱᱟᱜᱟᱢᱤᱭᱟᱹ ᱢᱟᱭᱤᱞ ᱯᱷᱚᱞᱚᱠ ᱞᱮᱠᱟᱛᱮᱭ ᱩᱪᱷᱟᱹᱱ ᱥᱚᱫᱚᱨ ᱟᱠᱟᱫᱟ᱾ ᱟᱭᱡᱚᱞ ᱠᱷᱚᱱᱟᱜ 20 ᱠᱤᱞᱳᱢᱤᱴᱟᱨ ᱥᱟᱺᱜᱤᱧ ᱥᱟᱭᱨᱟᱝ ᱨᱮ ᱨᱮᱞ ᱥᱴᱮᱥᱚᱱ ᱨᱮ ᱠᱷᱚᱵᱚᱨᱤᱭᱟᱹ ᱠᱚᱴᱷᱮᱱ ᱢᱟᱱᱚᱛᱟᱱ ᱵᱳᱭᱥᱱᱚᱵ ᱫᱚ ᱚᱱᱟ ᱯᱟᱱᱛᱷᱟ ᱞᱟᱹᱭᱛᱮ ᱟᱱᱟᱴ ᱮᱴᱠᱮᱴᱚᱬᱮ ᱨᱮᱭᱟᱜ ᱠᱟᱛᱷᱟᱭ ᱥᱟᱵ ᱨᱟᱠᱟᱵ ᱟᱠᱟᱫᱟ᱾ ᱱᱟᱣᱟ ᱚᱱᱟ ᱨᱮᱞ ᱥᱚᱲᱚᱠ ᱨᱮ 45 ᱜᱚᱴᱟᱝ ᱴᱟᱱᱮᱞ ᱥᱟᱶᱛᱮ 55 ᱜᱚᱴᱟᱝ ᱨᱮᱞ ᱯᱳᱞ ᱢᱮᱱᱟᱜ ᱟᱠᱟᱫᱟ᱾ ᱢᱚᱱᱛᱨᱤ ᱫᱚᱭ ᱢᱮᱱ ᱟᱠᱟᱫᱟ, ᱱᱚᱣᱟ ᱨᱮᱞ ᱞᱟᱭᱤᱱ ᱢᱤᱡᱳᱨᱟᱢ ᱨᱮ ᱜᱤᱨᱟᱹᱵᱟᱹᱥᱤ ᱦᱚᱲ ᱠᱚᱣᱟᱜ ᱡᱤᱭᱚᱱ ᱨᱮ ᱡᱩᱫᱟᱹ ᱨᱩᱯ ᱨᱚᱝ ᱮ ᱟᱹᱜᱩᱭᱟ᱾ ᱚᱱᱟ ᱪᱷᱟᱲᱟ ᱥᱟᱭᱨᱟᱝ ᱠᱷᱚᱱᱟᱜ ᱠᱳᱞᱠᱟᱛᱟ ᱦᱟᱹᱵᱤᱡ ᱦᱟᱯᱛᱟ ᱨᱮ ᱯᱮ ᱫᱤᱱ ᱢᱤᱫᱴᱟᱝ ᱱᱟᱣᱟ ᱨᱮᱞ ᱜᱟᱹᱰᱤ ᱦᱮᱡ ᱥᱮᱱᱚᱜᱼᱟ᱾ ᱱᱮᱯᱟᱞ ᱨᱮᱱ ᱨᱟᱥᱴᱨᱚᱯᱚᱛᱤ ᱨᱟᱢᱪᱚᱸᱫᱽᱨᱚ ᱯᱳᱰᱮᱞ ᱱᱟᱣᱟ ᱵᱟᱦᱟᱞᱤ ᱟᱠᱟᱱ ᱛᱟᱞᱟᱢᱟᱞᱟ ᱨᱮᱱ ᱢᱟᱨᱟᱝ ᱢᱚᱱᱛᱨᱤ ᱥᱩᱥᱤᱞᱟ ᱠᱟᱨᱠᱤᱭᱟᱜ ᱥᱩᱯᱟᱨᱤᱥ ᱞᱮᱠᱟᱛᱮ ᱯᱷᱮᱰᱟᱨᱮᱞ ᱯᱟᱨᱞᱟᱢᱮᱱᱴ ᱨᱮᱭᱟᱜ ᱞᱟᱛᱟᱨ ᱠᱟᱸᱫᱷᱟ ᱢᱟᱬᱛᱮ ᱯᱚᱨᱤᱥᱚᱫ ᱮ ᱨᱟᱹᱯᱩᱫ ᱜᱤᱰᱤ ᱟᱠᱟᱫᱟ᱾ ᱥᱟᱶᱛᱮ ᱫᱟᱨᱟᱭ ᱥᱮᱨᱢᱟ ᱨᱮᱭᱟᱜ 5 ᱢᱟᱨᱪ ᱱᱟᱣᱟ ᱥᱚᱝᱥᱚᱫ ᱵᱟᱪᱷᱱᱟᱣ ᱨᱮᱭᱟᱜ ᱫᱤᱱ ᱮ ᱩᱪᱷᱟᱹᱱ ᱥᱚᱫᱚᱨ ᱠᱮᱫᱟ᱾ ᱞᱟᱹᱭ ᱛᱚᱨᱟ ᱞᱮᱠ ᱠᱟᱱᱟ, ᱫᱤᱥᱚᱢ ᱨᱮᱱ ᱟᱹᱭᱩᱨᱤᱭᱟᱹ ᱯᱳᱭᱞᱳ ᱛᱤᱨᱞᱟᱹ ᱞᱮᱠᱟᱛᱮ ᱢᱟᱨᱮᱱ ᱥᱤᱨᱟᱹ ᱵᱤᱪᱟᱹᱨᱤᱭᱟᱹ ᱥᱩᱥᱤᱞᱟ ᱠᱟᱨᱠᱤ ᱦᱚᱞᱟ ᱧᱤᱫᱟᱹ ᱱᱮᱯᱟᱞ ᱨᱮᱱ ᱛᱟᱞᱟᱢᱟᱞᱟ ᱚᱠᱛᱮ ᱨᱮᱱ ᱥᱚᱨᱠᱟᱨ ᱨᱮᱱ ᱢᱟᱨᱟᱝ ᱢᱚᱱᱛᱨᱤ ᱞᱮᱠᱟᱛᱮ ᱠᱤᱨᱤᱭᱟᱹᱭ ᱟᱛᱟᱝ ᱠᱟᱫᱟ᱾ ᱠᱟᱴᱷᱢᱟᱱᱰᱩ ᱨᱮᱭᱟᱜ ᱨᱟᱥᱴᱨᱚᱯᱚᱛᱤ ᱵᱷᱚᱵᱚᱱ ᱨᱮ ᱦᱚᱞᱟ ᱧᱤᱫᱟᱹ ᱨᱟᱢᱪᱚᱸᱫᱽᱨᱚ ᱯᱳᱫᱮᱞ ᱢᱟᱱᱚᱛᱤᱭᱟᱹ ᱠᱟᱨᱠᱤ ᱦᱩᱫᱟᱹ ᱮᱢ ᱪᱟᱞ ᱥᱟᱶᱛᱮ ᱠᱤᱨᱤᱭᱟᱹ ᱥᱟᱠᱟᱢ ᱮ ᱯᱟᱲᱦᱟᱣ ᱦᱚᱪᱚ ᱟᱠᱟᱫᱮᱭᱟ᱾ ᱞᱟᱹᱭ ᱛᱚᱨᱟ ᱞᱮᱠ ᱠᱟᱱᱟ, ᱥᱳᱥᱟᱞ ᱢᱤᱰᱤᱭᱟ ᱪᱮᱛᱟᱱ ᱱᱤଷᱮᱫ ᱟᱨ ᱚᱱᱟ ᱠᱷᱟᱹᱛᱤᱨᱟᱜ ᱡᱮᱱ ᱡᱤ ᱠᱚᱣᱟᱜ ᱟᱹᱲᱤᱥ ᱵᱮᱡᱟᱨ ᱦᱩᱞᱥᱟᱹᱭ ᱠᱷᱟᱹᱛᱤᱨ ᱱᱮᱯᱟᱞ ᱨᱮ ᱚᱥᱟᱱᱛᱤ ᱥᱤᱨᱡᱟᱹᱣ ᱞᱮᱱ ᱛᱟᱦᱮᱸ ᱠᱟᱱᱟ᱾ ᱟᱹᱰᱤ ᱠᱚᱰᱨᱟ ᱵᱤᱨᱳᱫᱷ ᱠᱷᱟᱹᱛᱤᱨ ᱢᱟᱨᱟᱝ ᱢᱚᱱᱛᱨᱤ ᱠᱮ ᱯᱤ ᱳᱞᱤ ᱟᱭᱟᱜ ᱦᱩᱫᱟᱹ ᱠᱷᱚᱱᱮ ᱥᱟᱦᱟᱭᱮᱱᱟ᱾ ᱚᱱᱟ ᱛᱟᱭᱚᱢ ᱜᱮ ᱥᱩᱥᱤᱞᱟ ᱠᱟᱨᱠᱤ ᱜᱮ ᱛᱟᱞᱟᱢᱟᱞᱟ ᱚᱠᱛᱮ ᱨᱮᱱ ᱥᱚᱨᱠᱟᱨᱟᱜ ᱫᱟᱭᱤᱛᱛᱚ ᱠᱚ ᱮᱢ ᱪᱟᱞ ᱟᱠᱟᱫᱮᱭᱟ᱾ ᱱᱮᱯᱟᱞ ᱨᱮᱱ ᱛᱟᱞᱟᱢᱟᱞᱟ ᱚᱠᱛᱮ ᱨᱮᱱ ᱥᱚᱨᱠᱟᱨ ᱨᱮᱱ ᱢᱟᱨᱟᱝ ᱢᱚᱱᱛᱨᱤ ᱞᱮᱠᱟᱛᱮ ᱥᱩᱥᱤᱞᱟ ᱠᱟᱨᱠᱤ ᱫᱟᱭᱤᱛᱛᱚ ᱟᱛᱟᱝ ᱛᱟᱭᱚᱢ ᱯᱚᱪᱷᱤᱢ ᱵᱟᱝᱞᱟ ᱨᱮᱱ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱨᱦᱟᱣ ᱮ ᱪᱟᱞ ᱟᱠᱟᱫᱮᱭᱟ᱾ ᱯᱚᱱᱚᱛ ᱨᱮᱭᱟᱜ ᱥᱤᱢᱟᱹ ᱟᱲᱮ ᱱᱮᱯᱟᱞ ᱥᱟᱶᱛᱮ ᱵᱟᱱᱟᱨ ᱫᱤᱥᱚᱢ ᱨᱮᱱ ᱦᱚᱲ ᱠᱚ ᱥᱟᱶ ᱜᱟᱹᱦᱤᱨ ᱥᱟᱹᱜᱟᱹᱭ ᱫᱟᱨᱟᱭ ᱠᱟᱱ ᱫᱤᱱ ᱨᱮ ᱯᱩᱲᱥᱤ ᱫᱤᱥᱚᱢ ᱢᱩᱫᱽᱨᱮ ᱜᱟᱛᱮ ᱫᱩᱞᱟᱹᱲ ᱟᱨ ᱫᱮᱱᱮ ᱵᱟᱱᱟᱨ ᱯᱟᱦᱴᱟ ᱜᱚᱲᱚ ᱥᱚᱯᱚᱦᱚᱫ ᱮᱱᱮᱯᱮᱢ ᱟᱨᱦᱚᱸ ᱜᱟᱹᱦᱤᱨ ᱧᱚᱜᱚᱜ ᱢᱮᱱᱛᱮ ᱮᱠᱥ ᱦᱮᱱᱰᱮᱞ ᱨᱮ ᱩᱱᱤ ᱫᱚᱭ ᱩᱪᱷᱟᱹᱱ ᱥᱚᱫᱚᱨ ᱟᱠᱟᱫᱟ᱾ ᱥᱠᱩᱞ ᱥᱟᱨᱵᱷᱤᱥ ᱠᱚᱢᱤᱥᱚᱱ ᱨᱮᱭᱟᱜ 11 ᱟᱨ 12 ᱪᱟᱱᱟᱪ ᱞᱟᱹᱜᱤᱫ ᱢᱟᱪᱮᱫ ᱵᱟᱦᱟᱞᱤ ᱞᱟᱹᱭᱛᱮ ᱵᱤᱱᱤᱰ ᱦᱟᱛᱟᱣ ᱜᱟᱯᱟ᱾ ᱱᱤᱭᱟᱹ ᱠᱷᱮᱯ ᱨᱮ 12,514 ᱡᱚᱱᱟ ᱢᱟᱪᱮᱫ ᱠᱚ ᱵᱟᱦᱟᱞᱤᱜᱼᱟ᱾ 2,45,500 ᱡᱚᱱᱟ ᱵᱤᱱᱤᱰ ᱨᱮᱠᱚ ᱫᱩᱲᱩᱵ ᱠᱟᱱᱟ᱾ ᱯᱚᱱᱚᱛ ᱡᱟᱠᱟᱛ ᱢᱳᱴ 478 ᱜᱚᱴᱟᱝ ᱥᱮᱱᱴᱟᱨ ᱨᱮ ᱵᱤᱱᱤᱰ ᱫᱚ ᱟᱛᱟᱝᱚᱜᱼᱟ᱾ ᱞᱟᱹᱭ ᱛᱚᱨᱟ ᱞᱮᱠ ᱠᱟᱱᱟ, 2006 ᱥᱟᱞ ᱨᱮᱭᱟᱜ ᱮᱥᱮᱥᱥᱤ ᱯᱮᱱᱮᱞ ᱵᱟᱹᱛᱤᱞ ᱛᱟᱭᱚᱢ ᱱᱟᱣᱟ ᱜᱟᱨᱛᱮ ᱵᱤᱱᱤᱰ ᱦᱟᱛᱟᱣ ᱨᱮᱭᱟᱜ ᱱᱤᱨᱫᱮᱥ ᱮ ᱮᱢ ᱟᱠᱟᱫᱟᱭ ᱥᱩᱯᱨᱤᱢ ᱠᱳᱨᱴ᱾ ᱯᱟᱨᱚᱢᱮᱱ ᱥᱤᱸᱜᱮ ᱢᱟᱦᱟ ᱟᱨ 9 ᱟᱨ 10 ᱪᱟᱱᱟᱪ ᱨᱮᱭᱟᱜ ᱢᱟᱪᱮᱫ ᱵᱟᱦᱟᱞᱤ ᱵᱤᱱᱤᱰ ᱱᱟᱭ ᱱᱟᱯᱟᱭ ᱛᱮ ᱦᱩᱭ ᱥᱟᱹᱛ ᱟᱠᱟᱱᱟ᱾ ᱪᱟᱹᱠᱨᱤ ᱠᱚ ᱟᱫ ᱟᱠᱟᱫ ᱢᱟᱪᱮᱫ ᱠᱚᱦᱚᱸ ᱚᱱᱟ ᱵᱤᱱᱤᱰ ᱨᱮᱠᱚ ᱫᱩᱲᱩᱵ ᱟᱠᱟᱱᱟ᱾ ᱱᱟᱭ ᱱᱟᱯᱟᱭ ᱛᱮ ᱵᱤᱱᱤᱰ ᱟᱛᱟᱝ ᱠᱟᱹᱢᱤ ᱦᱚᱨᱟ ᱥᱩᱥᱟᱹᱨ ᱞᱟᱹᱜᱤᱫ ᱯᱚᱰᱨᱟ ᱵᱮᱵᱚᱥᱛᱷᱟᱭ ᱥᱟᱯᱲᱟᱣ ᱟᱠᱟᱫᱟ ᱠᱚᱢᱤᱥᱚᱱ᱾ ᱵᱤᱱᱤᱰ ᱦᱩᱭ ᱛᱟᱭᱚᱢ ᱳᱮᱢᱟᱨ ᱥᱤᱴ ᱨᱮᱭᱟᱜ ᱠᱟᱨᱵᱚᱱ ᱠᱚᱯᱤ ᱵᱤᱱᱤᱰᱤᱭᱟᱹ ᱠᱚᱣᱟᱜ ᱛᱤᱨᱮ ᱪᱟᱞ ᱦᱩᱭᱩᱜᱼᱟ᱾ ᱠᱚᱢᱤᱥᱚᱱᱟᱜ ᱳᱭᱮᱵᱥᱟᱭᱤᱴ ᱠᱷᱚᱱᱟᱜ ᱰᱟᱣᱩᱱᱞᱳᱰ ᱵᱟᱨᱠᱳᱰ ᱟᱱᱟᱜ ᱮᱰᱢᱤᱴ ᱠᱟᱨᱰ ᱟᱛᱮ ᱵᱤᱱᱤᱰ ᱛᱟᱞᱢᱟ ᱨᱮ ᱵᱚᱞᱚᱱ ᱦᱩᱭᱩᱜᱼᱟ᱾ ᱮᱰᱢᱤᱴ ᱠᱟᱨᱰ ᱨᱮ ᱯᱷᱳᱴᱳ ᱟᱨ ᱥᱤᱜᱽᱱᱮᱪᱟᱨ ᱯᱚᱥᱴᱚ ᱥᱟᱺᱦᱤᱡ ᱵᱟᱝ ᱛᱟᱦᱮᱸ ᱞᱮᱱᱠᱷᱟᱱ ᱵᱤᱱᱤᱰᱤᱭᱟᱹ ᱠᱚ ᱪᱤᱛᱟᱹᱨ ᱟᱱᱟᱜ ᱩᱯᱨᱩᱢ ᱥᱟᱠᱟᱢ ᱟᱛᱮ ᱦᱚᱸᱠᱚ ᱵᱚᱞᱚ ᱫᱟᱲᱮᱭᱟᱜᱼᱟ᱾ ᱫᱚᱠᱷᱤᱱᱮᱥᱣᱚᱨ ᱢᱮᱴᱨᱳ ᱥᱴᱮᱥᱚᱱ ᱨᱮ ᱵᱤᱨᱫᱟᱹᱜᱟᱲ ᱯᱟᱹᱴᱷᱩᱣᱟᱹ ᱜᱚᱡ ᱜᱷᱚᱴᱚᱱᱟ ᱨᱮ ᱥᱟᱵ ᱦᱚᱪᱚ ᱟᱠᱟᱱ ᱢᱩᱞ ᱠᱟᱹᱭᱫᱤ ᱫᱚ ᱟᱫᱟᱞᱚᱛ 5 ᱢᱟᱦᱟ ᱨᱮᱭᱟᱜ ᱯᱩᱞᱤᱥ ᱦᱮᱯᱟᱡᱚᱛ ᱨᱮ ᱛᱟᱦᱮᱸ ᱨᱮᱭᱟᱜ ᱱᱤᱨᱫᱮᱥ ᱮ ᱮᱢ ᱟᱠᱟᱫᱟ᱾ ᱛᱮᱦᱮᱧ ᱩᱱᱤ ᱫᱚ ᱵᱮᱨᱟᱠᱯᱩᱨ ᱟᱫᱟᱞᱚᱛ ᱨᱮ ᱨᱟᱠᱟᱵ ᱞᱮᱫᱮ ᱠᱷᱟᱱ ᱚᱱᱟ ᱱᱤᱨᱫᱮᱥ ᱠᱚ ᱮᱢ ᱟᱠᱟᱫᱟ᱾ ᱞᱟᱹᱭ ᱛᱚᱨᱟ ᱞᱮᱠ ᱠᱟᱱᱟ, ᱫᱚᱠᱷᱤᱱᱮᱥᱣᱚᱨ ᱢᱮᱴᱨᱳ ᱥᱴᱮᱥᱚᱱ ᱨᱮ ᱵᱟᱨ ᱡᱚᱱᱟ ᱯᱟᱹᱴᱷᱩᱣᱟᱹ ᱢᱩᱫᱽᱨᱮ ᱨᱮᱜᱮᱲ ᱡᱮᱜᱮᱲ ᱠᱷᱟᱹᱛᱤᱨᱟᱜ ᱢᱚᱱᱳᱡᱤᱛ ᱡᱟᱫᱚᱵ ᱧᱩᱛᱩᱢᱟᱱᱤᱡ ᱢᱤᱫ ᱡᱚᱱᱟ ᱯᱟᱹᱴᱷᱩᱣᱟᱹ ᱪᱷᱩᱨᱤ ᱵᱟᱡᱟᱣ ᱛᱮᱭ ᱜᱷᱟᱹᱞ ᱚᱪᱚᱭᱮᱱᱟ᱾ ᱩᱱᱤ ᱫᱚ ᱦᱟᱥᱯᱟᱛᱟᱞ ᱤᱫᱤ ᱦᱚᱨ ᱨᱮᱜᱮ ᱡᱤᱣᱤ ᱵᱟᱹᱛᱤ ᱤᱬᱤᱡ ᱮᱱ ᱛᱟᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ মাননীয় মুখ্যমন্ত্রী মমতা বন্দ্যোপাধ্যায়ের অনুপ্রেরণায় পশ্চিমবঙ্গ সরকার নিয়ে এসেছে আমাদের পাড়া আমাদের সমাধান কর্মসূচি, যার জন্য বুথ প্রতি বরাদ্দ 10 লক্ষ টাকা। এক মাসেরও কম সময়ে 1 কোটিরও বেশি মানুষের স্বতঃস্ফূর্ত অংশগ্রহণে সাফল্য অর্জন করেছে এই কর্মসূচি। মাননীয় মুখ্যমন্ত্রী মমতা বন্দ্যোপাধ্যায়ের অনুপ্রেরণায় পশ্চিমবঙ্গ সরকার নিয়ে এসেছে আমাদের পাড়া আমাদের সমাধান কর্মসূচি, যার জন্য বুথ প্রতি বরাদ্দ 10 লক্ষ টাকা। এক মাসেরও কম সময়ে 1 কোটিরও বেশি মানুষের স্বতঃস্ফূর্ত অংশগ্রহণে সাফল্য অর্জন করেছে এই কর্মসূচি। 10 লক্ষ টাকা পাবে প্রতি বুথ এবার। মাননীয় মুখ্যমন্ত্রী মমতা বন্দ্যোপাধ্যায়ের অনুপ্রেরণায় পশ্চিমবঙ্গ সরকার নিয়ে এসেছে আমাদের পাড়া আমাদের সমাধান কর্মসূচি, যার জন্য বুথ প্রতি বরাদ্দ 10 লক্ষ টাকা। এক মাসেরও কম সময়ে 1 কোটিরও বেশি মানুষের স্বতঃস্ফূর্ত অংশগ্রহণে সাফল্য অর্জন করেছে এই কর্মসূচি। হবে মুশকিল আসান, আমাদের পাড়া আমাদের সমাধান। 10 লক্ষ টাকা পাবে প্রতি বুথ এবার। মাননীয় মুখ্যমন্ত্রী মমতা বন্দ্যোপাধ্যায়ের অনুপ্রেরণায় পশ্চিমবঙ্গ সরকার নিয়ে এসেছে আমাদের পাড়া আমাদের সমাধান কর্মসূচি, যার জন্য বুথ প্রতি বরাদ্দ 10 লক্ষ টাকা। এক মাসেরও কম সময়ে 1 কোটিরও বেশি মানুষের স্বতঃস্ফূর্ত অংশগ্রহণে সাফল্য অর্জন করেছে এই কর্মসূচি। হবে মুশকিল আসান, আমাদের পাড়া আমাদের সমাধান। ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱞᱮᱞᱮᱸᱜᱮᱫ ᱡᱚᱞᱟ ᱨᱮ ᱯᱚᱭᱨᱟᱱᱤ ᱥᱟᱠᱟᱢ ᱛᱮᱛᱟᱱᱟ ᱨᱮ᱾ ᱢᱟᱹᱱᱢᱤ ᱥᱤᱨᱡᱚᱱ ᱩᱦᱟᱹᱭ ᱪᱟᱸᱫᱚ ᱟᱢᱟᱜ ᱱᱤᱞᱟᱹ ᱜᱮ᱾ ᱢᱟᱹᱱᱢᱤ ᱥᱤᱨᱡᱚᱱ ᱩᱦᱟᱹᱭ ᱪᱟᱸᱫᱚ ᱟᱢᱟᱜ ᱱᱤᱞᱟᱹ ᱜᱮ᱾ ᱞᱮᱞᱮᱸᱜᱮᱫ ᱡᱚᱞᱟ ᱨᱮ ᱯᱚᱭᱨᱟᱱᱤ ᱥᱟᱠᱟᱢ ᱪᱮᱛᱟᱱ ᱨᱮ᱾ ᱢᱟᱹᱱᱢᱤ ᱥᱤᱨᱡᱚᱱ ᱩᱦᱟᱹᱭ ᱪᱟᱸᱫᱚ ᱟᱢᱟᱜ ᱱᱤᱞᱟᱹ ᱜᱮ᱾ ᱢᱟᱹᱱᱢᱤ ᱥᱤᱨᱡᱚᱱ ᱩᱦᱟᱹᱭ ᱪᱟᱸᱫᱚ ᱟᱢᱟᱜ ᱱᱤᱞᱟᱹ ᱜᱮ᱾ ᱯᱟᱯ ᱨᱮᱵᱚᱱ ᱠᱷᱟᱸᱡᱚ ᱟᱠᱟᱱ ᱥᱟᱱᱟᱢ ᱢᱟᱹᱱᱢᱤ ᱟᱵᱚ ᱜᱮ᱾ ᱫᱷᱚᱨᱚᱢ ᱪᱟᱸᱫᱚᱭ ᱦᱚᱦᱚᱭ ᱨᱮᱦᱚᱸ ᱚᱸᱰᱮ ᱵᱟᱵᱚᱱ ᱥᱩᱨᱩᱜ᱾ ᱫᱷᱚᱨᱚᱢ ᱪᱟᱸᱫᱚᱭ ᱦᱚᱦᱚᱭ ᱨᱮᱦᱚᱸ ᱚᱸᱰᱮ ᱵᱟᱵᱚᱱ ᱥᱩᱨᱩᱜ᱾ ᱥᱮ ᱢᱟᱹᱱᱢᱤ ᱟᱹᱠᱤᱞᱚᱜ ᱯᱮ, ᱯᱟᱯ ᱠᱷᱚᱱ ᱫᱚ ᱥᱟᱦᱟ ᱡᱚᱝᱟᱜ ᱯᱮ᱾ ᱥᱤᱨᱡᱚᱱᱤᱭᱟᱹᱭ ᱵᱮᱡᱟᱨ ᱞᱮᱱᱠᱷᱟᱱ ᱥᱮᱸᱜᱮᱞ ᱫᱟᱜ ᱫᱚᱭ ᱡᱟᱹᱲᱤ᱾ ᱥᱤᱨᱡᱚᱱᱤᱭᱟᱹᱭ ᱵᱮᱡᱟᱨ ᱞᱮᱱᱠᱷᱟᱱ ᱥᱮᱸᱜᱮᱞ ᱫᱟᱜ ᱫᱚᱭ ᱡᱟᱹᱲᱤ᱾ ᱚᱱᱚᱞ ᱦᱮᱢᱵᱨᱚᱢ, ᱤᱠᱟᱹᱧ ᱛᱟᱵᱚᱱ ᱯᱮ, ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱠᱚᱨᱚᱱ ᱦᱮᱢᱵᱨᱚᱢ᱾ ᱛᱮᱦᱮᱧ ᱫᱚ ᱠᱟᱱᱟ ᱡᱮᱜᱮᱛ ᱡᱟᱠᱟᱛ ᱯᱷᱟᱨᱥᱴ ᱮᱰ ᱢᱟᱦᱟ᱾ ᱤᱱᱟᱹ ᱫᱤᱥᱟᱹ ᱠᱟᱛᱮ ᱱᱤᱛᱚᱜ ᱫᱚ ᱟᱸᱡᱚᱢ ᱯᱮ ᱯᱷᱟᱨᱥᱴ ᱮᱰ ᱵᱟᱵᱚᱫ ᱛᱮ ᱵᱟᱰᱟᱭ ᱡᱚᱝ ᱠᱟᱛᱷᱟ ᱠᱚ᱾ ᱱᱤᱭᱟᱹ ᱵᱟᱵᱚᱫ ᱛᱮ ᱛᱷᱩᱛᱤᱭᱮᱫᱟᱭ ᱯᱩᱡᱟ ᱨᱟᱱᱤ ᱦᱟᱸᱥᱫᱟ᱾ ᱯᱨᱟᱛᱷᱚᱢᱤᱠ ᱪᱤᱠᱤᱛᱥᱟ ᱥᱮ ᱮᱛᱚᱦᱚᱵ ᱪᱤᱠᱤᱛᱥᱟ᱾ ᱮᱛᱚᱦᱚᱵ ᱪᱤᱠᱤᱛᱥᱟ ᱦᱩᱭᱩᱜ ᱠᱟᱱᱟ ᱨᱩᱣᱟᱹ ᱥᱮ ᱵᱟᱡᱟᱣ ᱟᱠᱟᱱ ᱦᱚᱲ ᱫᱚ ᱰᱟᱠᱛᱟᱨ ᱥᱮ ᱡᱟᱹᱨᱩᱲᱟᱱ ᱥᱮᱵᱟ ᱧᱟᱢ ᱞᱟᱦᱟ ᱦᱟᱹᱵᱤᱡ ᱥᱚᱸᱜᱮᱛᱮ ᱱᱤᱡᱮᱭᱟᱱ ᱪᱤᱠᱤᱛᱥᱟ ᱮᱢ ᱜᱮ ᱮᱛᱚᱦᱚᱵ ᱪᱤᱠᱤᱛᱥᱟ ᱥᱮ ᱯᱨᱟᱛᱷᱚᱢᱤᱠ ᱪᱤᱠᱤᱛᱥᱟ ᱠᱚ ᱢᱮᱛᱟᱜ ᱠᱟᱱᱟ᱾ ᱱᱚᱣᱟ ᱨᱮᱱᱟᱜ ᱢᱩᱲᱩᱫ ᱡᱚᱥ ᱦᱩᱭᱩᱜ ᱠᱟᱱᱟ ᱵᱟᱡᱟᱣ ᱥᱮ ᱨᱩᱣᱟᱹ ᱴᱮᱠᱟᱣ ᱫᱟᱨᱟᱢ, ᱨᱩᱜᱤ ᱛᱷᱤᱨᱞᱟᱹᱣ ᱫᱚᱦᱚ ᱟᱨ ᱵᱚᱛᱚᱨᱟᱱ ᱯᱚᱨᱤᱥᱛᱷᱤᱛᱤ ᱠᱷᱚᱱ ᱡᱤᱣᱤ ᱵᱟᱧᱪᱟᱣ᱾ ᱮᱛᱚᱦᱚᱵ ᱪᱤᱠᱤᱛᱥᱟ ᱞᱟᱹᱜᱤᱫ ᱱᱟᱥᱮᱱᱟᱜ ᱯᱨᱚᱡᱩᱠᱛᱤ ᱟᱨ ᱥᱮᱪᱮᱫ ᱞᱟᱹᱠᱛᱤ ᱦᱩᱭᱩᱜᱼᱟ᱾ ᱟᱨ ᱦᱩᱰᱤᱧ ᱧᱚᱜ ᱵᱟᱡᱟᱣ ᱨᱮᱫᱚ ᱡᱮᱞᱮᱠᱟ ᱜᱮᱫ, ᱵᱮᱱᱰᱮᱡᱽ ᱞᱮᱠᱟ ᱠᱟᱹᱢᱤ ᱠᱚ ᱥᱮᱞᱮᱫ ᱢᱮᱱᱟᱜᱼᱟ᱾ ᱮᱛᱚᱦᱚᱵ ᱪᱤᱠᱤᱛᱥᱟ ᱨᱮᱱᱟᱜ ᱠᱤᱪᱷᱩᱜᱟᱱ ᱫᱟᱹᱭᱠᱟᱹ᱾ ᱦᱩᱰᱤᱧ ᱧᱚᱜ ᱜᱮᱫ ᱟᱨ ᱨᱟᱵᱚᱲ, ᱥᱟᱵᱟᱱ ᱟᱨ ᱫᱟᱜ ᱛᱮ ᱥᱟᱯᱷᱟ ᱠᱟᱛᱮ ᱵᱮᱱᱰᱮᱡᱽ ᱛᱚᱞ᱾ ᱱᱟᱥᱮ ᱧᱚᱜ ᱟᱛᱟᱨ, ᱟᱛᱟᱨ ᱟᱠᱟᱱ ᱴᱷᱟᱶ ᱨᱮᱭᱟᱲ ᱫᱟᱜ ᱛᱮ ᱟᱹᱨᱩᱵᱚᱜ᱾ ᱢᱟᱭᱟᱝ ᱩᱰᱩᱠ ᱵᱚᱱᱫᱚ, ᱵᱮᱱᱰᱮᱡᱽ ᱥᱮ ᱞᱩᱜᱽᱲᱤᱡ ᱛᱮ ᱞᱤᱱ ᱫᱚᱦᱚ᱾ ᱟᱹᱪᱷᱤᱢ ᱥᱮ ᱠᱷᱩᱜ, ᱦᱚᱲᱟᱜ ᱥᱟᱦᱮᱫ ᱴᱷᱤᱠ ᱪᱟᱞᱟᱜ ᱠᱟᱱᱟ ᱥᱮ ᱵᱟᱝ, ᱚᱱᱟ ᱵᱩᱴᱟᱹ᱾ ᱡᱤᱭᱚᱱ ᱨᱩᱠᱷᱤᱭᱟᱹ, ᱡᱟᱹᱥᱛᱤ ᱧᱚᱜ ᱵᱟᱡᱟᱣ ᱥᱮ ᱨᱩᱣᱟᱹ ᱞᱮᱱᱠᱷᱟᱱ ᱠᱷᱮᱛᱨᱮ ᱨᱮ ᱥᱚᱸᱜᱮ ᱛᱮ ᱪᱤᱠᱤᱛᱥᱟ ᱡᱤᱣᱤ ᱵᱟᱧᱪᱟᱣ ᱨᱩᱣᱟᱹᱲ ᱨᱮ ᱜᱚᱲᱚᱭ ᱮᱢᱟ᱾ ᱡᱟᱹᱥᱛᱤ ᱵᱟᱡᱟᱣ ᱠᱷᱚᱱ ᱨᱩᱠᱷᱤᱭᱟᱹ, ᱮᱛᱚᱦᱚᱵ ᱪᱤᱠᱤᱛᱥᱟ ᱡᱟᱹᱥᱛᱤ ᱧᱚᱜ ᱵᱟᱡᱟᱣ ᱠᱷᱚᱱᱮ ᱨᱩᱠᱷᱤᱭᱟᱹ ᱫᱟᱲᱮᱭᱟᱜᱼᱟ᱾ ᱥᱚᱸᱜᱮ ᱛᱮ ᱵᱮᱥ, ᱵᱩᱴᱟᱹ ᱧᱚᱜ ᱮᱛᱚᱦᱚᱵ ᱪᱤᱠᱤᱛᱥᱟ ᱠᱷᱟᱹᱛᱤᱨ ᱨᱩᱜᱤ ᱥᱚᱸᱜᱮ ᱛᱮ ᱵᱮᱥ ᱨᱩᱣᱟᱹᱲ ᱫᱟᱲᱮᱭᱟᱜᱼᱟ᱾ ᱞᱟᱹᱠᱛᱤᱭᱟᱱ ᱥᱟᱹᱛ ᱥᱟᱯᱲᱟᱣ᱾ ᱚᱲᱟᱜ ᱨᱮ, ᱠᱟᱹᱢᱤ ᱴᱷᱟᱶ ᱨᱮ ᱥᱮ ᱜᱟᱹᱲᱤ ᱨᱮ ᱢᱤᱫᱴᱟᱝ ᱮᱛᱚᱦᱚᱵ ᱪᱤᱠᱤᱛᱥᱟ ᱨᱮᱱᱟᱜ ᱠᱤᱴ ᱛᱟᱦᱮᱱ ᱫᱚ ᱡᱟᱦᱟᱸ ᱞᱮᱠᱟᱱ ᱫᱩᱨᱜᱷᱚᱴᱚᱱ ᱨᱚᱯᱷᱟᱭ ᱞᱟᱹᱜᱤᱫ ᱡᱟᱹᱨᱩᱲᱟ᱾ ᱮᱛᱚᱦᱚᱵ ᱪᱤᱠᱤᱛᱥᱟ ᱨᱮᱱᱟᱜ ᱢᱩᱬᱩᱫ ᱡᱚᱥ᱾ ᱮᱠᱥᱤᱰᱮᱱᱴ ᱛᱮ ᱵᱟᱡᱟᱣ ᱟᱠᱟᱱ ᱦᱚᱲᱟᱜ ᱡᱤᱣᱤ ᱵᱟᱧᱪᱟᱣ, ᱵᱟᱡᱟᱣ ᱟᱠᱟᱱ ᱥᱮ ᱨᱩᱣᱟᱹ ᱟᱠᱟᱱ ᱦᱚᱲ ᱨᱩᱠᱷᱤᱭᱟᱹ ᱠᱷᱚᱱ ᱵᱮᱥ ᱨᱩᱣᱟᱹᱲ, ᱵᱟᱡᱟᱣ ᱟᱠᱟᱱ ᱦᱚᱲᱟᱜ ᱦᱚᱲᱢᱚ ᱡᱟᱦᱟᱸ ᱛᱤᱱᱟᱹᱜ ᱠᱷᱩᱛᱤ ᱟᱠᱟᱱᱟ, ᱚᱱᱟ ᱟᱞᱚ ᱡᱟᱹᱥᱛᱤᱜ ᱢᱟ, ᱚᱱᱟ ᱜᱮ ᱞᱚᱠᱠᱷᱚ ᱫᱚᱦᱚ ᱦᱩᱭᱩᱜᱼᱟ᱾ ᱮᱛᱚᱦᱚᱵ ᱪᱤᱠᱤᱛᱥᱟ ᱨᱮᱱᱟᱜ ᱵᱟᱠᱥᱚ, ᱡᱟᱦᱟᱸ ᱵᱟᱠᱥᱚ ᱢᱩᱫᱽᱨᱮ ᱮᱛᱚᱦᱚᱵ ᱪᱤᱠᱤᱛᱥᱟ ᱞᱟᱹᱜᱤᱫ ᱞᱟᱹᱠᱛᱤᱭᱟᱱ ᱨᱟᱱ, ᱵᱮᱱᱰᱮᱡᱽ ᱮᱢᱟᱱ ᱠᱚ ᱫᱚᱦᱚ ᱦᱩᱭᱩᱜᱼᱟ, ᱚᱱᱟ ᱜᱮ ᱯᱷᱟᱥᱴ ᱮᱰ ᱵᱚᱠᱥ ᱠᱚ ᱢᱮᱛᱟᱜᱼᱟ᱾ ᱚᱱᱟ ᱵᱟᱠᱥᱚ ᱨᱮᱭᱟᱜ ᱪᱮᱛᱟᱱ ᱨᱮ ᱥᱮ ᱯᱟᱥ ᱨᱮ ᱟᱨᱟᱜ ᱨᱚᱝ ᱪᱤᱱᱦᱟᱹ ᱨᱮᱰ ᱠᱨᱚᱥ ᱟᱸᱠ ᱫᱚᱦᱚ ᱦᱩᱭᱩᱜᱼᱟ᱾ ᱵᱟᱠᱥᱚ ᱢᱩᱫᱽᱨᱮ ᱠᱤᱪᱷᱩ ᱡᱤᱱᱤᱥ ᱥᱮ ᱨᱟᱱ ᱠᱚ ᱫᱚᱦᱚ ᱦᱩᱭᱩᱜᱼᱟ᱾ ᱢᱤᱫ, ᱨᱳᱞᱟᱨ ᱵᱮᱱᱰᱮᱡᱽ, ᱛᱩᱞᱟᱹᱢ, ᱜᱚᱡᱽ, ᱡᱤᱵᱟᱱᱩᱱᱟᱥᱚᱠ ᱪᱷᱩᱨᱤ, ᱠᱟᱹᱪᱤ, ᱰᱮᱴᱚᱞ, ᱱᱤᱭᱩᱠᱳᱯᱞᱟᱥᱴ᱾ ᱮᱛᱚᱦᱚᱵ ᱪᱤᱠᱤᱛᱥᱟ ᱨᱮᱱᱟᱜ ᱡᱩᱲᱩᱱ ᱟᱨ ᱵᱮᱣᱦᱟᱨ ᱟᱹᱨᱤ᱾ ᱮᱛᱚᱦᱚᱵ ᱪᱤᱠᱤᱛᱥᱟ ᱨᱮᱱᱟᱜ ᱡᱩᱲᱩᱱ ᱤᱫᱤ ᱠᱟᱛᱮᱢ ᱵᱟᱰᱟᱭᱟ ᱟᱨ ᱮᱛᱚᱦᱚᱵ ᱪᱤᱠᱤᱛᱥᱟ ᱨᱮᱱᱟᱜ ᱡᱩᱲᱩᱱ ᱨᱮᱱᱟᱜ ᱵᱮᱣᱦᱟᱨ ᱟᱹᱨᱤᱢ ᱥᱮᱬᱟᱭᱟ᱾ ᱮᱛᱚᱦᱚᱵ ᱪᱤᱠᱤᱛᱥᱟ ᱨᱮᱱᱟᱜ ᱵᱟᱠᱥᱚ᱾ ᱮᱛᱚᱦᱚᱵ ᱪᱤᱠᱤᱛᱥᱟ ᱞᱟᱹᱜᱤᱫ ᱞᱟᱹᱠᱛᱤ ᱡᱤᱱᱤᱥ ᱠᱚ ᱡᱟᱦᱟᱸ ᱵᱟᱠᱥᱚ ᱨᱮ ᱦᱩᱭᱩᱜᱼᱟ, ᱚᱱᱟ ᱜᱮ ᱮᱛᱚᱦᱚᱵ ᱪᱤᱠᱤᱛᱥᱟ ᱨᱮᱱᱟᱜ ᱵᱟᱠᱥᱚ ᱵᱚ ᱢᱮᱛᱟᱜᱼᱟ᱾ ᱮᱛᱚᱦᱚᱵ ᱪᱤᱠᱤᱛᱥᱟ ᱨᱮᱱᱟᱜ ᱡᱩᱲᱩᱱ ᱚ ᱵᱮᱣᱦᱟᱨ ᱟᱹᱨᱤ᱾ ᱮᱛᱚᱦᱚᱵ ᱪᱤᱠᱤᱛᱥᱟ ᱞᱟᱹᱜᱤᱫ ᱠᱤᱪᱷᱩ ᱜᱟᱱ ᱡᱩᱲᱩᱱ ᱨᱮᱱᱟᱜ ᱞᱟᱹᱠᱛᱤ ᱦᱩᱭᱩᱜᱼᱟ, ᱡᱟᱦᱟᱸ ᱫᱟᱨᱟᱭ ᱛᱮ ᱨᱳᱜᱤ ᱫᱚ ᱱᱟᱥᱮᱱᱟᱜ ᱵᱮᱥ ᱫᱚᱦᱚ ᱜᱟᱱᱚᱜᱼᱟ᱾ ᱫᱮᱞᱟ ᱟᱵᱚ ᱮᱛᱚᱦᱚᱵ ᱪᱤᱠᱤᱛᱥᱟ ᱨᱮᱱᱟᱜ ᱡᱩᱲᱩᱱ ᱟᱨ ᱚᱱᱟ ᱠᱚ ᱨᱮᱱᱟᱜ ᱵᱮᱣᱦᱟᱨ ᱵᱚᱱ ᱜᱟᱞᱚᱪ ᱞᱮᱜᱮ᱾ ᱰᱨᱮᱥᱤᱝ ᱡᱩᱲᱩᱱ᱾ ᱰᱨᱮᱥᱤᱝ ᱡᱩᱲᱩᱱ ᱢᱩᱫᱽ ᱨᱮ ᱜᱚᱡᱽ, ᱛᱩᱞᱟᱹᱢ ᱮᱢᱟᱱ ᱢᱮᱱᱟᱜᱼᱟ᱾ ᱵᱟᱡᱟᱣ ᱟᱠᱟᱱ ᱡᱟᱭᱜᱟ ᱡᱤᱵᱟᱱᱩ ᱢᱩᱠᱛᱚ ᱫᱚᱦᱚ ᱞᱟᱹᱜᱤᱫ ᱡᱟᱦᱟᱸ ᱵᱮᱵᱚᱥᱛᱷᱟ ᱦᱟᱛᱟᱣ ᱦᱩᱭᱩᱜᱼᱟ, ᱚᱱᱟ ᱜᱮ ᱰᱨᱮᱥᱤᱝ ᱠᱚ ᱢᱮᱛᱟᱜᱼᱟ᱾ ᱰᱨᱮᱥᱤᱝ ᱞᱮᱠᱷᱟᱱ ᱢᱟᱭᱟᱝ ᱩᱰᱩᱠ ᱵᱚᱱᱫᱚᱜᱼᱟ, ᱡᱤᱵᱟᱱᱩ ᱢᱩᱠᱛᱚᱜᱼᱟ᱾ ᱵᱟᱡᱟᱣ ᱟᱠᱟᱱ ᱴᱷᱟᱶ ᱟᱨ ᱫᱚᱦᱚ ᱟᱜᱷᱟᱛ ᱟᱞᱚᱭ ᱧᱟᱢ, ᱚᱱᱟ ᱵᱮᱵᱚᱥᱛᱷᱟ᱾ ᱵᱟᱦᱨᱮ ᱠᱷᱚᱱ ᱫᱩᱥᱟᱹᱣᱟᱱ ᱫᱩᱨᱤᱵ ᱟᱞᱚ ᱵᱚᱞᱚᱱ ᱢᱟ᱾ ᱞᱤᱱᱴ᱾ ᱡᱤᱵᱟᱱᱩ ᱢᱩᱠᱛᱚ ᱟᱨ ᱨᱟᱱ ᱢᱮᱥᱟ ᱢᱤᱫ ᱠᱷᱟᱹᱫᱤ ᱠᱤᱪᱨᱤᱡ ᱜᱮ ᱦᱩᱭᱩᱜ ᱠᱟᱱᱟ ᱞᱤᱱᱴ᱾ ᱵᱟᱡᱟᱣ ᱟᱠᱟᱱ ᱴᱷᱟᱶ ᱵᱷᱟᱜᱮ ᱞᱮᱠᱟ ᱥᱟᱯᱷᱟ ᱠᱟᱛᱮ ᱵᱟᱡᱟᱣ ᱟᱠᱟᱱ ᱡᱟᱭᱜᱟ ᱨᱮ ᱱᱚᱝᱠᱟ ᱞᱮᱠᱟᱛᱮ ᱞᱤᱱᱴ ᱵᱟᱹᱭᱥᱟᱹᱣ ᱦᱩᱭᱩᱜᱼᱟ, ᱡᱟᱛᱮ ᱵᱟᱡᱟᱣ ᱟᱠᱟᱱ ᱴᱷᱟᱶ ᱮᱠᱟᱞ ᱮᱥᱮᱫᱚᱜ ᱢᱟ᱾ ᱯᱮᱰ᱾ ᱵᱟᱡᱟᱣ ᱟᱠᱟᱱ ᱴᱷᱟᱶ ᱟᱨᱟᱢ ᱮ ᱧᱟᱢ ᱞᱟᱹᱜᱤᱫ ᱡᱟᱦᱟᱸ ᱜᱩᱫᱤ ᱵᱮᱣᱦᱟᱨ ᱦᱩᱭᱩᱜᱼᱟ, ᱚᱱᱟ ᱫᱚ ᱯᱮᱰ ᱠᱚ ᱢᱮᱛᱟᱜᱼᱟ᱾ ᱯᱮᱰ ᱫᱚ ᱛᱩᱞᱟᱹᱢ ᱥᱮ ᱡᱤᱵᱟᱱᱩ ᱢᱩᱠᱛᱚ ᱞᱟᱹᱵᱤᱫ ᱠᱤᱪᱨᱤᱡ ᱨᱮᱱᱟᱜ ᱦᱩᱭᱩᱜᱼᱟ᱾ ᱞᱤᱱᱴ ᱪᱮᱛᱟᱱ ᱨᱮ ᱯᱮᱰ ᱞᱟᱜᱟᱣ ᱦᱩᱭᱩᱜᱼᱟ᱾ ᱯᱮᱰ ᱞᱟᱜᱟᱣ ᱵᱮᱣᱦᱟᱨ ᱚᱠᱛᱚ ᱞᱚᱠᱠᱷᱚ ᱫᱚᱦᱚᱭ ᱦᱩᱭᱩᱜᱼᱟ ᱡᱟᱛᱮ ᱵᱟᱡᱟᱣ ᱟᱠᱟᱱ ᱴᱷᱟᱶ ᱮᱠᱟᱞ ᱮᱥᱮᱫᱚᱜ ᱢᱟ᱾ ᱥᱯᱞᱤᱱᱴ᱾ ᱨᱟᱹᱯᱩᱫ ᱟᱠᱟᱱ ᱡᱟᱝ ᱥᱚᱡᱷᱮ ᱫᱚᱦᱚ ᱞᱟᱹᱜᱤᱫ ᱡᱟᱦᱟᱸ ᱪᱟᱹᱴᱠᱤ ᱵᱮᱣᱦᱟᱨ ᱦᱩᱭᱩᱜᱼᱟ, ᱚᱱᱟ ᱜᱮ ᱥᱯᱞᱤᱱᱴ ᱠᱚ ᱢᱮᱛᱟᱜᱼᱟ᱾ ᱥᱯᱞᱤᱱᱴ ᱟᱭᱢᱟ ᱞᱮᱠᱟᱱᱟᱜ ᱦᱩᱭᱩᱜᱼᱟ᱾ ᱮᱛᱟᱝ ᱠᱟᱴ, ᱦᱟᱨᱰᱵᱳᱨᱰ, ᱢᱟᱫ ᱨᱮᱱᱟᱜ ᱦᱟᱨᱰᱵᱳᱨᱰ ᱛᱮᱭᱟᱨ ᱜᱟᱱᱚᱜᱼᱟ᱾ ᱥᱯᱞᱤᱱᱴ ᱵᱮᱣᱦᱟᱨ ᱞᱟᱦᱟ ᱯᱮᱰ ᱵᱮᱣᱦᱟᱨ ᱦᱩᱭᱩᱜᱼᱟ᱾ ᱵᱮᱱᱰᱮᱡᱽ᱾ ᱞᱤᱱᱴ, ᱯᱮᱰ ᱥᱮ ᱥᱯᱞᱤᱱᱴ ᱡᱚᱛᱷᱟᱛ ᱴᱷᱟᱶ ᱫᱚᱦᱚ ᱞᱟᱹᱜᱤᱫ ᱨᱟᱹᱯᱩᱫ ᱡᱟᱝ ᱛᱷᱤᱨ ᱠᱟᱛᱮ ᱫᱚᱦᱚ ᱞᱟᱹᱜᱤᱫ ᱵᱮᱱᱰᱮᱡᱽ ᱵᱮᱣᱦᱟᱨ ᱦᱩᱭᱩᱜᱼᱟ᱾ ᱵᱮᱱᱰᱮᱡᱽ ᱚᱠᱛᱚ ᱦᱩᱸᱥ ᱫᱚᱦᱚᱭ ᱦᱩᱭᱩᱜᱼᱟ ᱡᱟᱛᱮ ᱵᱟᱡᱟᱣ ᱴᱷᱟᱶ ᱪᱮᱛᱟᱱ ᱨᱮ ᱵᱮᱱᱰᱮᱡᱽ ᱨᱮᱱᱟᱜ ᱜᱟᱹᱴ ᱟᱞᱚ ᱯᱟᱲᱟᱜ ᱢᱟ᱾ ᱵᱮᱱᱰᱮᱡᱽ ᱵᱟᱨ ᱞᱮᱠᱟᱱᱟᱜ ᱦᱩᱭᱩᱜᱼᱟ, ᱨᱳᱞᱟᱨ ᱵᱮᱱᱰᱮᱡᱽ ᱟᱨ ᱛᱨᱤᱠᱳᱱᱤ ᱵᱮᱱᱰᱮᱡᱽ᱾ ᱯᱷᱟᱥᱴ ᱮᱰ ᱟᱹᱲᱟᱹ ᱢᱩᱫᱽ ᱨᱮᱜᱮ ᱮᱛᱚᱦᱚᱵ ᱪᱤᱠᱤᱛᱥᱟ ᱨᱮᱱᱟᱜ ᱥᱮᱞᱮᱫ ᱢᱮᱱᱟᱜᱼᱟ, ᱡᱮᱞᱮᱠᱟ F fast ᱢᱟᱱᱮ ᱞᱚᱜᱚᱱ, I investigation ᱵᱤᱰᱟᱹᱣ, ᱢᱟᱱᱮ ᱵᱟᱡᱟᱣ ᱟᱠᱟᱱ ᱦᱚᱲᱟᱜ ᱵᱤᱰᱟᱹᱣ, ᱟᱨ ᱨᱤᱞᱤᱯᱷ ᱵᱟᱡᱟᱣ ᱟᱠᱟᱱ ᱦᱚᱲᱟᱜ ᱠᱚᱥᱴᱚ ᱠᱚᱢ, ᱥᱤᱢᱴᱚᱢ ᱨᱳᱜᱽ ᱨᱮᱱᱟᱜ ᱞᱚᱠᱠᱷᱚᱱ, T treatment ᱪᱤᱠᱤᱛᱥᱟ, I immediate ᱥᱚᱸᱜᱮ ᱥᱚᱸᱜᱮ ᱛᱮ, D disposal ᱨᱳᱜᱤ ᱦᱟᱥᱯᱟᱛᱟᱞ ᱠᱩᱞ᱾ ᱡᱤᱵᱽᱼᱡᱤᱭᱟᱹᱞᱤ ᱜᱮᱨ᱾ ᱡᱤᱵᱽᱼᱡᱤᱭᱟᱹᱞᱤ ᱜᱮᱨ ᱵᱷᱤᱛᱨᱤ ᱨᱮ ᱯᱟᱜᱽᱞᱟ ᱥᱮᱛᱟ ᱫᱚ ᱟᱹᱰᱤ ᱵᱚᱛᱚᱨᱟᱱᱟ᱾ ᱥᱚᱢᱚᱭ ᱢᱚᱛᱚ ᱪᱤᱠᱤᱛᱥᱟ ᱵᱟᱝ ᱠᱚᱨᱟᱣ ᱞᱮᱱᱠᱷᱟᱱ ᱡᱤᱣᱤ ᱦᱚᱸ ᱱᱟᱥᱟᱣ ᱫᱟᱲᱮᱭᱟᱜᱼᱟ᱾ ᱯᱟᱜᱽᱞᱟ ᱥᱮᱛᱟ ᱜᱮᱨ ᱞᱮᱢᱠᱷᱟᱱ ᱡᱚᱞᱟᱛᱚᱝᱠᱚ ᱨᱳᱜᱽ ᱥᱮ ᱟᱡᱟᱨ ᱦᱩᱭᱩᱜᱼᱟ᱾ ᱡᱮᱞᱮᱠᱟ ᱯᱟᱜᱽᱞᱟ ᱥᱮᱛᱟ ᱦᱚᱲᱢᱚ ᱨᱮ ᱡᱟᱦᱟᱸ ᱨᱮᱜᱮᱭ ᱨᱟᱵᱚᱲ ᱞᱮᱱᱠᱷᱟᱱ ᱱᱚᱣᱟ ᱟᱡᱟᱨ ᱦᱩᱭ ᱫᱟᱲᱮᱭᱟᱜᱼᱟ᱾ ᱪᱤᱠᱤᱛᱥᱟ᱾ ᱯᱟᱹᱦᱤᱞ ᱛᱮ ᱴᱷᱤᱠᱟᱹ ᱦᱩᱭᱩᱜᱼᱟ ᱥᱮᱛᱟ ᱫᱚ ᱯᱟᱜᱽᱞᱟ ᱛᱟᱦᱮᱸ ᱞᱮᱱᱟ ᱥᱮ ᱵᱟᱝ᱾ ᱵᱟᱡᱟᱣ ᱟᱠᱟᱱ ᱡᱟᱭᱜᱟ ᱨᱮ ᱡᱟᱦᱟᱸ ᱛᱤᱱᱟᱹᱜ ᱥᱚᱢᱵᱷᱚᱵ ᱞᱟᱛᱟᱨ ᱠᱟᱛᱮ ᱫᱚᱦᱚ ᱦᱩᱭᱩᱜᱼᱟ᱾ ᱢᱟᱭᱟᱝ ᱡᱚᱨᱚ ᱞᱮᱱᱠᱷᱟᱱ ᱚᱱᱟ ᱢᱟᱲᱟᱝ ᱵᱚᱱᱫᱚ ᱨᱮᱱᱟᱜ ᱵᱮᱵᱚᱥᱛᱟ ᱦᱩᱭᱩᱜᱼᱟ᱾ ᱯᱚᱴᱟᱥᱤᱭᱟᱢ ᱯᱟᱨᱢᱮᱝᱜᱟᱱᱮᱴ ᱜᱩᱸᱰᱟᱹ ᱠᱟᱛᱮ ᱞᱚᱥᱚᱱ ᱛᱮ ᱠᱷᱩᱛᱤ ᱟᱠᱟᱱ ᱡᱟᱭᱜᱟ ᱟᱹᱨᱩᱵ ᱦᱩᱭᱩᱜᱼᱟ ᱥᱮ ᱡᱟᱹᱨᱩᱲᱟ᱾ ᱵᱟᱡᱟᱣ ᱟᱠᱟᱱ ᱡᱟᱭᱜᱟ ᱥᱟᱨᱟ ᱜᱷᱟᱹᱲᱤᱡ ᱨᱚᱦᱚᱲ ᱰᱨᱮᱥᱤᱝ ᱵᱮᱵᱚᱦᱟᱨ ᱦᱩᱭᱩᱜᱼᱟ᱾ ᱰᱟᱠᱛᱟᱨ ᱠᱩᱞᱤ ᱠᱟᱛᱮ ᱮᱱᱟ ᱢᱚᱞᱚᱢ ᱥᱮ ᱨᱟᱱ ᱞᱟᱜᱟᱣ ᱦᱩᱭᱩᱜᱼᱟ᱾ ᱫᱟᱜ ᱨᱮ ᱰᱩᱵᱩᱡ ᱦᱚᱲ᱾ ᱡᱟᱸᱜᱟ ᱨᱮᱱᱟᱜ ᱛᱷᱚᱯᱟ ᱩᱥᱩᱞ ᱠᱟᱛᱮ ᱥᱟᱵ ᱠᱟᱛᱮ ᱫᱚᱦᱚ ᱦᱩᱭᱩᱜᱼᱟ᱾ ᱵᱚᱦᱚᱜ ᱫᱚ ᱞᱟᱛᱟᱨ ᱥᱮᱫ ᱦᱩᱭᱩᱜᱼᱟ᱾ ᱛᱟᱞᱟ ᱫᱮᱭᱟ ᱨᱮ ᱪᱮᱴᱟᱜ ᱦᱩᱭᱩᱜᱼᱟ ᱵᱟᱹᱭ ᱵᱟᱹᱭ ᱛᱮ᱾ ᱤᱱᱟᱹ ᱠᱟᱛᱮ ᱮᱱᱟ ᱡᱟᱦᱟᱸ ᱫᱟᱜ ᱮ ᱧᱩ ᱟᱠᱟᱫᱟ ᱩᱰᱩᱠᱚᱜᱼᱟ᱾ ᱠᱤᱛᱨᱤᱢ ᱥᱟᱸᱦᱮᱫ ᱨᱮᱱᱟᱜ ᱵᱮᱵᱚᱥᱛᱟ ᱦᱩᱭᱩᱜᱼᱟ᱾ ᱞᱚᱦᱚᱫ ᱟᱠᱟᱱ ᱫᱚᱛᱚ, ᱠᱤᱪᱨᱤᱡ ᱠᱚ ᱵᱷᱩᱲᱤ ᱥᱮ ᱞᱟᱲᱟ ᱦᱩᱭᱩᱜᱼᱟ᱾ ᱢᱮᱰᱤᱠᱮᱞ ᱜᱚᱲᱚ ᱵᱟᱝ ᱧᱟᱢ ᱞᱟᱦᱟ ᱦᱟᱹᱵᱤᱡ ᱠᱨᱤᱛᱨᱤᱢ ᱥᱟᱦᱮᱫ ᱪᱟᱞᱟᱣ ᱤᱫᱤ ᱦᱩᱭᱩᱜᱼᱟ᱾ ᱨᱳᱜᱤᱭᱟᱜ ᱦᱚᱴᱚᱜ, ᱢᱚᱪᱟ ᱯᱷᱟᱨᱪᱟ ᱫᱚᱦᱚ ᱦᱩᱭᱩᱜᱼᱟ᱾ ᱟᱛᱟᱨ ᱥᱮ ᱦᱚᱲᱢᱚ ᱟᱛᱟᱨ ᱞᱮᱱᱠᱷᱟᱱ ᱟᱛᱟᱨ ᱟᱠᱟᱱ ᱡᱟᱜᱟ ᱪᱮᱛᱟᱱ ᱨᱮ ᱛᱤ ᱮᱢ ᱫᱚ ᱢᱟᱱᱟ ᱜᱮᱭᱟ ᱥᱮ ᱵᱟᱝ ᱜᱟᱱᱚᱜᱼᱟ᱾ ᱯᱷᱚᱥᱠᱟ ᱞᱮᱱᱠᱷᱟᱱ ᱥᱮ ᱯᱚᱥᱟᱜ ᱞᱮᱱᱠᱷᱟᱱ ᱡᱤᱵᱟᱱᱩ ᱱᱟᱥᱚᱠ ᱠᱟᱹᱪᱤ ᱛᱮ ᱜᱮᱫ ᱠᱟᱜ ᱦᱩᱭᱩᱜᱼᱟ᱾ ᱟᱛᱟᱨ ᱟᱠᱟᱱ ᱡᱟᱜᱟ ᱨᱮ ᱯᱮᱱᱤᱥᱤᱞᱤᱱ ᱵᱟ ᱴᱮᱨᱟᱢᱟᱭᱥᱤᱱ ᱢᱚᱞᱚᱢ ᱞᱟᱜᱟᱣ ᱦᱩᱭᱩᱜᱼᱟ᱾ ᱜᱷᱟᱹᱞ ᱟᱠᱟᱱ ᱡᱟᱭᱜᱟ ᱟᱞᱜᱟ ᱫᱚᱦᱚ ᱫᱚ ᱵᱟᱝ ᱜᱟᱱᱚᱜᱼᱟ᱾ ᱨᱳᱜᱤ ᱫᱚ ᱢᱚᱥᱟᱨᱤ ᱵᱷᱤᱛᱨᱤ ᱨᱮ ᱫᱚᱦᱚᱭ ᱦᱩᱭᱩᱜᱼᱟ ᱟᱨ ᱡᱟᱹᱨᱩᱲ ᱠᱷᱟᱱ ᱡᱟᱹᱯᱤᱫ ᱨᱮᱱᱟᱜ ᱵᱮᱵᱚᱥᱛᱷᱟ ᱦᱩᱭᱩᱜᱼᱟ᱾ ᱯᱨᱟᱛᱷᱚᱢᱤᱠ ᱪᱤᱠᱤᱛᱥᱟ ᱥᱮ ᱮᱛᱚᱦᱚᱵ ᱪᱤᱠᱤᱛᱥᱟ ᱞᱟᱹᱜᱤᱫ ᱪᱮᱫ ᱪᱤᱠᱟᱹ ᱦᱩᱭᱩᱜᱼᱟ? ᱯᱟᱹᱦᱤᱞ ᱛᱮ ᱵᱚᱦᱚᱜ ᱨᱮᱭᱟᱲ ᱫᱚᱦᱚ ᱠᱟᱛᱮ ᱪᱮᱫ ᱠᱟᱹᱢᱤ ᱦᱩᱭᱩᱜᱼᱟ, ᱚᱱᱟ ᱞᱚᱜᱚᱱ ᱛᱮ ᱴᱷᱤᱠᱟᱹ ᱵᱩᱴᱟᱹ ᱦᱩᱭᱩᱜᱼᱟ᱾ ᱵᱟᱨ, ᱨᱳᱜᱤᱭᱟᱜ ᱟᱰᱮᱯᱟᱥᱮ ᱨᱮ ᱮᱥᱮᱫ ᱮᱠᱟᱞ ᱵᱟᱝ ᱜᱟᱱᱚᱜᱼᱟ᱾ ᱦᱩᱨᱤ ᱥᱮ ᱜᱟᱨᱡᱟᱣ ᱟᱞᱚ ᱦᱩᱭᱩᱜ ᱢᱟ᱾ ᱛᱤᱱ, ᱢᱟᱭᱟᱝ ᱡᱟᱦᱟᱸᱛᱮ ᱞᱚᱜᱚᱱ ᱵᱚᱱᱫᱚᱜ ᱢᱟ, ᱚᱱᱟ ᱨᱮᱱᱟᱜ ᱵᱮᱵᱚᱥᱛᱷᱟ ᱞᱚᱜᱚᱱ ᱦᱟᱛᱟᱣ ᱦᱩᱭᱩᱜᱼᱟ᱾ ᱪᱟᱨ, ᱵᱟᱡᱟᱣ ᱥᱮ ᱜᱷᱟᱹᱞ ᱡᱟᱹᱥᱛᱤ ᱜᱩᱨᱩᱛᱚᱨ ᱞᱮᱱᱠᱷᱟᱱ ᱥᱚᱛᱚᱨ ᱛᱮ ᱫᱚᱦᱚ ᱠᱟᱛᱮ ᱨᱳᱜᱤ ᱩᱪᱟᱹᱲ ᱱᱟᱪᱟᱲ ᱦᱩᱭᱩᱜᱼᱟ᱾ ᱯᱟᱸᱪ, ᱥᱟᱸᱦᱮᱫ ᱵᱚᱱᱫᱚ ᱞᱮᱱᱠᱷᱟᱱ ᱠᱨᱤᱛᱨᱤᱢ ᱩᱯᱟᱹᱭ ᱛᱮ ᱪᱟᱞᱟᱣ ᱤᱫᱤ ᱦᱩᱭᱩᱜᱼᱟ᱾ ᱪᱷᱚᱭ, ᱡᱟᱹᱨᱩᱲ ᱠᱷᱟᱱ ᱨᱳᱜᱤᱭᱟᱜ ᱦᱚᱲᱢᱚ ᱨᱮᱱᱟᱜ ᱡᱚᱛᱚ ᱠᱤᱪᱨᱤᱡ ᱥᱮ ᱪᱟᱹᱴᱠᱤ ᱢᱚᱡᱟ ᱞᱟᱲᱟ ᱦᱩᱭᱩᱜᱼᱟ᱾ ᱥᱟᱛ, ᱥᱟᱨᱟ ᱜᱷᱟᱹᱲᱤᱡ ᱵᱷᱚᱨᱥᱟ, ᱥᱟᱦᱚᱥ ᱟᱨ ᱥᱟᱱᱛᱚᱱᱟ ᱮᱢ ᱠᱟᱛᱮ ᱨᱳᱜᱤᱭᱟᱜ ᱢᱚᱱᱮ ᱨᱮ ᱨᱟᱹᱥᱠᱟᱹ ᱫᱚᱦᱚᱭ ᱦᱩᱭᱩᱜᱼᱟ᱾ ᱥᱟᱛ, ᱡᱷᱚᱛᱚ ᱞᱚᱜᱚᱱ ᱥᱚᱢᱵᱷᱚᱵ ᱨᱳᱜᱤᱭᱟᱜ ᱥᱩᱨ ᱥᱩᱯᱩᱨ ᱰᱟᱠᱛᱟᱨ ᱚᱲᱟᱜ ᱥᱮ ᱦᱟᱥᱯᱟᱛᱟᱞ ᱤᱫᱤ ᱦᱩᱭᱩᱜᱼᱟ᱾ ᱵᱤᱥ ᱡᱚᱢ ᱦᱚᱲ ᱥᱮ ᱦᱚᱲᱢᱚ ᱨᱮ ᱵᱤᱥ ᱵᱚᱞᱚ ᱞᱮᱱᱠᱷᱟᱱ ᱨᱩᱜᱤ ᱩᱞᱟᱹ ᱦᱚᱪᱚᱭ ᱦᱩᱭᱩᱜᱼᱟ᱾ ᱮᱛᱚᱦᱚᱵ ᱪᱤᱠᱤᱛᱥᱟ ᱨᱮᱱᱟᱜ ᱢᱩᱪᱟᱹᱫ ᱠᱟᱛᱷᱟ᱾ ᱯᱨᱟᱛᱷᱚᱢᱤᱠ ᱪᱤᱠᱤᱛᱥᱟ ᱥᱮ ᱮᱛᱚᱦᱚᱵ ᱪᱤᱠᱤᱛᱥᱟ ᱵᱮᱯᱟᱨ ᱛᱮ ᱡᱷᱚᱛᱚ ᱠᱷᱚᱱ ᱜᱩᱨᱩᱛᱛᱚᱯᱩᱨᱱᱚ ᱦᱩᱭᱩᱜ ᱠᱟᱱᱟ ᱩᱯᱚᱥᱛᱷᱤᱛ ᱵᱩᱨᱫᱷᱤ ᱥᱮ ᱟᱪᱠᱟ ᱵᱩᱨᱫᱷᱤ᱾ ᱵᱤᱯᱚᱫ ᱨᱮ ᱵᱚᱛᱚᱨ ᱵᱟᱝ ᱠᱟᱛᱮ, ᱫᱷᱤᱨᱡᱚ ᱫᱚᱦᱚ ᱠᱟᱛᱮ, ᱴᱷᱤᱠ ᱥᱚᱢᱚᱭ ᱨᱮ ᱡᱟᱦᱟᱸ ᱠᱚᱨᱟᱣ ᱫᱚᱨᱠᱟᱨ, ᱵᱚᱦᱚᱜ ᱨᱮᱭᱟᱲ ᱫᱚᱦᱚ ᱠᱟᱛᱮ, ᱟᱹᱰᱤ ᱥᱚᱢᱚᱭ ᱟᱹᱰᱤ ᱵᱚᱛᱚᱨᱟᱱ ᱫᱩᱨᱜᱷᱚᱴᱚᱱ ᱠᱷᱚᱱ ᱨᱩᱜᱤᱭᱟᱜ ᱡᱤᱣᱤ ᱵᱟᱧᱪᱟᱣ ᱫᱟᱲᱮᱭᱟᱜᱼᱟ᱾ ᱯᱷᱟᱥᱴ ᱮᱰ ᱢᱮᱱᱮᱠ ᱮᱛᱚᱦᱚᱵ ᱛᱤᱠᱤᱪᱷᱟ ᱵᱟᱵᱚᱫ ᱛᱮ ᱵᱟᱰᱟᱭ ᱡᱚᱝ ᱠᱟᱛᱷᱟ ᱠᱚᱯᱮ ᱟᱸᱡᱚᱢ ᱠᱮᱫᱼᱟ᱾ ᱞᱟᱹᱭ ᱠᱮᱫᱟᱭ ᱯᱩᱡᱟ ᱨᱟᱱᱤ ᱦᱟᱸᱥᱫᱟ᱾ ᱟᱨ ᱱᱤᱛᱚᱜ ᱫᱚ ᱟᱸᱡᱚᱢ ᱯᱮ ᱥᱮᱨᱮᱧ, ᱥᱮᱨᱮᱧ ᱮᱫᱟᱭ ᱠᱟᱹᱱᱩᱨᱟᱢ ᱥᱚᱨᱮᱱ᱾ ᱥᱮᱨᱮᱧ ᱫᱚ ᱯᱟᱛᱟ ᱥᱮᱨᱮᱧ᱾ ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱚ ᱦᱟᱭ ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱲ ᱞᱤᱠᱤᱲ, ᱵᱟᱦᱟ ᱡᱟᱸᱜᱮᱲ ᱡᱟᱸᱜᱮᱲ, ᱰᱟᱹᱨᱢᱟ ᱞᱤᱠᱤᱲ ᱞᱤᱠᱤᱲ, ᱵᱟᱦᱟ ᱡᱟᱸᱜᱮᱲ ᱡᱟᱸᱜᱮᱲ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱚ ᱦᱟᱭ ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱲ ᱞᱤᱠᱤᱲ, ᱵᱟᱦᱟ ᱡᱟᱸᱜᱮᱲ ᱡᱟᱸᱜᱮᱲ, ᱰᱟᱹᱨᱢᱟ ᱞᱤᱠᱤᱲ ᱞᱤᱠᱤᱲ, ᱵᱟᱦᱟ ᱡᱟᱸᱜᱮᱲ ᱡᱟᱸᱜᱮᱲ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱞᱤᱠᱤᱲ ᱞᱤᱠᱤᱲ, ᱵᱟᱦᱟ ᱡᱮᱸᱜᱮᱫ ᱡᱮᱸᱜᱮᱫ, ᱰᱟᱹᱨᱢᱟ ᱞᱤᱠᱤᱲ ᱞᱤᱠᱤᱲ, ᱵᱟᱦᱟ ᱡᱮᱸᱜᱮᱫ ᱡᱮᱸᱜᱮᱫ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱦᱟᱭ ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱲ ᱞᱤᱠᱤᱲ, ᱵᱟᱦᱟ ᱡᱮᱸᱜᱮᱫ ᱡᱮᱸᱜᱮᱫ, ᱰᱟᱹᱨᱢᱟ ᱞᱤᱠᱤᱲ ᱞᱤᱠᱤᱲ, ᱵᱟᱦᱟ ᱡᱮᱸᱜᱮᱫ ᱡᱮᱸᱜᱮᱫ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱦᱟᱭ ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱟᱸᱡᱚᱢ ᱠᱮᱫᱟ ᱯᱮ ᱠᱟᱹᱱᱩᱨᱟᱢ ᱥᱚᱨᱮᱱᱟᱜ ᱥᱮᱨᱮᱧ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾